ᱛᱮᱦᱮᱧ ᱫᱚ ᱟᱵᱚ ᱥᱟᱶᱛᱟ ᱨᱮᱱᱟᱜ ᱢᱤᱫ ᱜᱤᱨᱟᱹ, ᱜᱤᱨᱟᱹ ᱤᱫᱤ ᱠᱟᱛᱮ ᱵᱚᱱ ᱵᱟᱰᱟᱭ ᱡᱚᱝᱟ᱾ ᱜᱤᱨᱟᱹ ᱫᱚ ᱚᱠᱟ ᱵᱚᱱ ᱢᱮᱛᱟᱜ ᱠᱟᱱᱟ? ᱜᱤᱨᱟᱹ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱜᱤᱨᱟᱹ ᱞᱟᱹᱭ ᱛᱮᱫᱚ ᱛᱚᱞ ᱜᱟᱹᱴ ᱜᱮ ᱵᱩᱡᱷᱟᱹᱜᱼᱟ᱾ ᱚᱱᱟ ᱫᱚ ᱯᱮ ᱦᱟᱹᱴᱤᱧ ᱨᱮ ᱦᱟᱹᱴᱤᱧ ᱟᱠᱟᱱᱟ, ᱡᱮᱞᱮᱠᱟ ᱥᱩᱛᱟᱹᱢ ᱜᱤᱨᱟᱹ, ᱥᱟᱨᱡᱚᱢ ᱜᱤᱨᱟᱹ ᱟᱨ ᱞᱟᱲ ᱜᱤᱨᱟᱹ᱾ ᱱᱚᱣᱟ ᱵᱟᱫ ᱛᱮ ᱟᱨᱦᱚᱸ ᱟᱵᱚ ᱵᱚᱱ ᱟᱭᱢᱟ ᱜᱟᱱ ᱵᱚᱱ ᱟᱸᱡᱚᱢ ᱠᱟᱫᱟ ᱡᱮ ᱵᱟᱯᱞᱟ ᱜᱤᱨᱟᱹ, ᱵᱷᱟᱸᱰᱟᱱ ᱜᱤᱨᱟᱹ, ᱥᱮᱸᱫᱽᱨᱟ ᱜᱤᱨᱟᱹ ᱟᱨ ᱞᱚ ᱵᱤᱨ ᱜᱤᱨᱟᱹ᱾ ᱵᱟᱯᱞᱟ ᱜᱤᱨᱟᱹ᱾ ᱵᱟᱯᱞᱟ ᱜᱤᱨᱟᱹ ᱫᱚ ᱚᱠᱟ ᱵᱚᱱ ᱢᱮᱛᱟᱜ ᱠᱟᱱᱟ? ᱵᱟᱯᱞᱟ ᱜᱤᱨᱟᱹ ᱫᱚ ᱵᱟᱯᱞᱟ ᱨᱮ ᱯᱮᱲᱟ ᱯᱟᱹᱲᱦᱟᱹ ᱱᱮᱣᱛᱟ ᱞᱟᱹᱜᱤᱫ ᱛᱮ ᱟᱨ ᱟᱹᱛᱩ ᱢᱚᱬᱮ ᱦᱚᱲ ᱟᱨ ᱨᱟᱭᱵᱟᱨ ᱟᱛᱮ ᱯᱩᱸᱰ ᱥᱩᱛᱟᱹᱢ ᱥᱟᱥᱟᱝ ᱫᱟᱜ ᱨᱮ ᱜᱟᱵᱟᱣ ᱠᱟᱛᱮ ᱟᱨ ᱚᱨ ᱦᱟᱹᱥᱤᱫ ᱜᱤᱨᱟᱹ ᱠᱚ ᱜᱟᱹᱴᱟ᱾ ᱱᱮᱰᱟ ᱢᱟᱦᱟ ᱦᱟᱹᱵᱤᱡ ᱛᱮ ᱛᱤᱱᱟᱹᱜ ᱢᱟᱦᱟ ᱦᱩᱭᱩᱜᱼᱟ, ᱩᱱᱟᱹᱜ ᱜᱟᱹᱴ ᱛᱟᱦᱮᱱᱟ᱾ ᱟᱨ ᱟᱫᱣᱟ ᱪᱟᱣᱞᱮ, ᱫᱷᱩᱵᱤ ᱜᱷᱟᱥ, ᱥᱟᱨᱡᱚᱢ ᱥᱟᱠᱟᱢ ᱨᱮᱱᱟᱜ ᱪᱩᱠᱛᱤ ᱯᱷᱩᱲᱩᱜ ᱨᱮᱠᱚ ᱫᱚᱦᱚᱭᱟ ᱟᱨ ᱯᱮᱲᱟ ᱯᱟᱹᱲᱦᱟᱹ ᱴᱷᱮᱱ ᱠᱚ ᱠᱳᱞᱟ᱾ ᱵᱟᱯᱞᱟ ᱜᱤᱨᱟᱹ ᱫᱚ ᱟᱨᱦᱚᱸ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱚᱱᱟ ᱠᱤᱱ ᱫᱚ ᱦᱩᱭᱩᱜ ᱠᱟᱱᱟ ᱩᱰᱟᱹᱱ ᱜᱤᱨᱟᱹ ᱟᱨ ᱥᱩᱭ ᱜᱤᱨᱟᱹ᱾ ᱩᱰᱟᱹᱱ ᱜᱤᱨᱟᱹ ᱫᱚ ᱚᱠᱟ ᱵᱚᱱ ᱢᱮᱛᱟᱜ ᱠᱟᱱᱟ? ᱩᱰᱟᱹᱱ ᱜᱤᱨᱟᱹ ᱫᱚ ᱦᱩᱭᱩᱜ ᱠᱟᱱᱟ ᱟᱹᱛᱩ ᱢᱚᱬᱮ ᱦᱚᱲ ᱟᱨ ᱨᱟᱭᱵᱟᱨ ᱥᱟᱢᱟᱝ ᱨᱮ ᱡᱟᱶᱟᱭ ᱠᱚᱲᱟ ᱡᱟᱦᱟᱸ ᱜᱤᱨᱟᱹᱭ ᱛᱚᱞᱟ, ᱚᱱᱟ ᱫᱚ ᱩᱰᱟᱹᱱ ᱜᱤᱨᱟᱹ ᱵᱚᱱ ᱢᱮᱛᱟᱜ ᱠᱟᱱᱟ᱾ ᱚᱱᱟ ᱜᱤᱨᱟᱹ ᱫᱚ ᱨᱟᱭᱵᱟᱨ ᱦᱟᱲᱟᱢ ᱵᱟᱹᱦᱩ ᱚᱲᱟᱜ ᱛᱮ ᱤᱫᱤᱭᱟᱭ᱾ ᱤᱱᱟᱹ ᱛᱟᱭᱚᱢ ᱥᱩᱭ ᱜᱤᱨᱟᱹ, ᱡᱟᱶᱟᱭ ᱠᱚᱲᱟᱭ ᱛᱚᱞ ᱟᱠᱟᱫ ᱜᱤᱨᱟᱹ, ᱚᱱᱟ ᱜᱤᱨᱟᱹ ᱜᱮ ᱵᱟᱹᱦᱩ ᱚᱲᱟᱜ ᱨᱤᱱ ᱦᱚᱲ ᱠᱚ ᱧᱟᱢ ᱞᱮᱠᱷᱟᱱ ᱟᱹᱛᱩ ᱢᱚᱬᱮ ᱦᱚᱲ ᱟᱨ ᱨᱟᱭᱵᱟᱨ ᱥᱟᱢᱟᱝ ᱨᱮ ᱵᱟᱹᱦᱩ ᱠᱩᱲᱤ ᱡᱟᱦᱟᱸ ᱜᱤᱨᱟᱹᱭ ᱛᱚᱞ ᱨᱩᱣᱟᱹᱲᱟ, ᱚᱱᱟ ᱫᱚ ᱥᱩᱭ ᱜᱤᱨᱟᱹ ᱵᱚ ᱢᱮᱛᱟᱜᱼᱟ᱾ ᱪᱩᱠᱛᱤ ᱯᱷᱩᱲᱩᱜ ᱫᱚ ᱵᱚᱸᱜᱟ ᱵᱟᱨᱟᱵᱟᱹᱨᱤ ᱢᱟᱱᱣᱟ ᱥᱟᱶᱛᱮ ᱱᱮᱣᱛᱟ ᱨᱮᱭᱟᱜ ᱠᱟᱛᱷᱟ ᱵᱩᱡᱷᱟᱹᱜᱼᱟ᱾ ᱟᱨ ᱫᱷᱩᱵᱤ ᱜᱷᱟᱥ ᱫᱚ ᱟᱹᱜᱤᱞ ᱦᱟᱯᱲᱟᱢ ᱠᱚᱣᱟᱜ ᱫᱩᱵᱽᱞᱟᱹ ᱜᱷᱟᱥ ᱜᱚᱭᱱᱟ ᱟᱠᱟᱫ ᱞᱮᱠᱟ ᱥᱟᱶᱛᱟ ᱟᱹᱨᱤ, ᱫᱷᱚᱨᱚᱢ ᱞᱟᱹᱭ ᱞᱟᱠᱪᱟᱨ ᱨᱮᱭᱟᱜ ᱠᱟᱛᱷᱟ ᱵᱩᱡᱷᱟᱹᱜᱼᱟ᱾ ᱟᱨ ᱯᱩᱸᱰ ᱥᱩᱛᱟᱹᱢ ᱫᱚ ᱢᱟᱹᱡᱷᱤ ᱟᱹᱛᱩ ᱦᱚᱲ ᱠᱚᱣᱟᱜ ᱥᱮᱨᱣᱟ ᱟᱹᱨᱤᱪᱟᱹᱞᱤ ᱛᱮ ᱛᱚᱞ ᱛᱚᱯᱚᱞ ᱨᱮᱭᱟᱜ ᱠᱟᱛᱷᱟ ᱵᱩᱡᱷᱟᱹᱜᱼᱟ᱾ ᱟᱫᱽᱣᱟ ᱪᱟᱣᱞᱮ ᱫᱚ ᱡᱤᱣᱤ ᱨᱮᱱᱟᱜ ᱠᱟᱛᱷᱟᱭ ᱢᱮᱱ ᱦᱚᱪᱚᱭᱟ, ᱥᱤᱛᱟᱹ ᱞᱚᱠᱠᱷᱤ ᱠᱟᱱᱟᱭ᱾ ᱤᱱᱟᱹ ᱛᱟᱭᱚᱢ ᱵᱚᱱ ᱵᱟᱰᱟᱭᱟ ᱵᱷᱟᱸᱰᱟᱱ ᱜᱤᱨᱟᱹ᱾ ᱵᱷᱟᱸᱰᱟᱱ ᱜᱤᱨᱟᱹ ᱫᱚ ᱵᱟᱯᱞᱟ ᱜᱤᱨᱟᱹ ᱞᱮᱠᱟᱜᱮ, ᱢᱮᱱᱠᱷᱟᱱ ᱯᱷᱩᱲᱩᱜ ᱨᱮ ᱟᱫᱽᱣᱟ ᱪᱟᱣᱞᱮ ᱫᱚ ᱵᱟᱝᱟ, ᱜᱚᱡ ᱪᱟᱣᱞᱮ ᱟᱨ ᱠᱚᱭᱞᱟ ᱠᱚ ᱢᱮᱥᱟᱣᱟᱜᱼᱟ᱾ ᱥᱩᱛᱟᱹᱢ ᱫᱚ ᱩᱱ ᱫᱚ ᱥᱟᱥᱟᱝ ᱛᱮᱫᱚ ᱵᱟᱝ ᱠᱚ ᱜᱟᱵᱟᱣᱟ᱾ ᱜᱤᱨᱟᱹ ᱥᱟᱶᱛᱮ ᱜᱚᱡ ᱪᱟᱣᱞᱮ ᱟᱨ ᱠᱚᱭᱞᱟ ᱫᱚ ᱫᱩᱠ ᱚᱲᱟᱜ ᱨᱮᱭᱟᱜ ᱵᱮᱣᱨᱟ ᱠᱟᱱᱟ ᱢᱮᱱᱛᱮ ᱢᱮᱱᱚᱜᱼᱟ᱾ ᱟᱹᱫ ᱨᱮ ᱦᱟᱯᱲᱟᱢ ᱠᱚ ᱱᱚᱝᱠᱟ ᱯᱷᱩᱲᱩᱜ ᱨᱮᱠᱚ ᱫᱚᱦᱚᱭᱮᱫ ᱛᱟᱦᱮᱸᱫ᱾ ᱤᱱᱟᱹ ᱛᱟᱭᱚᱢ ᱵᱚᱱ ᱵᱟᱰᱟᱭᱟ ᱥᱮᱸᱫᱽᱨᱟ ᱜᱤᱨᱟᱹ᱾ ᱵᱤᱨ ᱵᱩᱨᱩ ᱠᱚᱨᱮ ᱥᱮᱸᱫᱽᱨᱟ ᱞᱟᱹᱜᱤᱫ ᱵᱤᱨ ᱫᱷᱤᱨᱤ, ᱯᱤᱲ ᱜᱚᱰᱮᱛ ᱟᱨ ᱢᱟᱹᱡᱷᱤ ᱠᱚ ᱟᱛᱮ ᱞᱟᱲ ᱜᱮ ᱪᱤᱜᱟᱹᱫ ᱠᱟᱛᱮ ᱟᱨ ᱚᱨ ᱦᱟᱹᱥᱤᱫ ᱜᱤᱨᱟᱹ ᱠᱚ ᱜᱟᱹᱴᱟ᱾ ᱯᱤᱲ ᱜᱚᱰᱮᱛ ᱫᱚ ᱥᱟᱨᱡᱚᱢ ᱰᱷᱟᱹᱨᱣᱟᱹᱜ ᱨᱮ ᱟᱠᱟ ᱠᱟᱛᱮ ᱢᱟᱹᱡᱷᱤ ᱚᱲᱟᱜ ᱵᱟᱝᱠᱷᱟᱱ ᱦᱟᱴ ᱯᱟᱛᱟ ᱠᱚᱨᱮ ᱟᱥᱮᱱ ᱟᱲᱟᱜᱟᱭ᱾ ᱱᱮᱰᱟ ᱫᱤᱱ ᱨᱮ ᱥᱟᱱᱟᱢ ᱫᱤᱥᱚᱢ ᱨᱤᱱ ᱥᱤᱠᱟᱹᱨᱤᱭᱟᱹ ᱢᱤᱫ ᱛᱮᱠᱚ ᱥᱮᱴᱮᱨᱚᱜᱼᱟ ᱟᱨ ᱵᱤᱨ ᱵᱩᱨᱩ ᱠᱚ ᱥᱮᱸᱫᱽᱨᱟ ᱠᱟᱨᱠᱟᱭᱟ᱾ ᱤᱱᱟᱹ ᱛᱟᱭᱚᱢ ᱢᱩᱪᱟᱹᱫ ᱨᱮᱵᱚᱱ ᱵᱟᱰᱟᱭᱟ ᱞᱚ ᱢᱚᱦᱚᱞ ᱜᱤᱨᱟᱹ᱾ ᱞᱚ ᱢᱚᱦᱚᱞ ᱜᱤᱨᱟᱹ ᱫᱚ ᱥᱟᱶᱛᱟ ᱟᱹᱨᱤᱪᱟᱹᱞᱤ ᱵᱤᱪᱟᱹᱨ ᱟᱪᱟᱨ ᱞᱟᱹᱜᱤᱫ ᱢᱟᱹᱡᱷᱤ ᱯᱟᱨᱜᱟᱱᱟ ᱵᱟᱵᱟ ᱛᱮᱠᱚ ᱥᱟᱨᱡᱚᱢ ᱞᱟᱲ ᱪᱤᱜᱟᱹᱫ ᱠᱟᱛᱮ ᱜᱤᱨᱟᱹ ᱠᱚ ᱜᱟᱹᱴᱟ ᱟᱨ ᱢᱟᱹᱡᱷᱤ ᱠᱚᱜᱮ ᱠᱚ ᱪᱟᱯᱟᱞᱟ ᱟᱨ ᱢᱚᱪᱟ ᱠᱟᱛᱷᱟ ᱛᱮᱦᱚᱸ ᱠᱚ ᱞᱟᱹᱭᱟ᱾ ᱱᱮᱰᱟ ᱫᱤᱱ ᱨᱮ ᱫᱤᱥᱚᱢ ᱦᱚᱲ ᱡᱟᱨᱣᱟ ᱠᱟᱛᱮ ᱠᱚ ᱥᱟᱞᱟ ᱜᱚᱴᱟᱭᱟ ᱟᱨ ᱚᱱᱟᱜᱮ ᱥᱟᱹᱨᱤ ᱢᱮᱱᱛᱮ ᱠᱚ ᱵᱟᱛᱟᱣᱟ᱾ ᱢᱟ ᱮᱱᱠᱷᱟᱱ ᱫᱚ ᱥᱟᱱᱟᱢ ᱠᱚᱜᱮ ᱡᱚᱦᱟᱨ᱾